ᱡᱷᱟᱲᱠᱷᱚᱸᱰ ᱨᱮᱱ ᱦᱚᱲ ᱠᱚ ᱞᱟᱹᱜᱤᱫ ᱟᱹᱰᱤ ᱨᱟᱹᱥᱠᱟᱹ ᱠᱷᱚᱵᱚᱨ᱾ ᱨᱟᱹᱥᱠᱟᱹ ᱠᱷᱚᱵᱚᱨ ᱫᱚ ᱱᱚᱣᱟ ᱠᱟᱱᱟ ᱡᱮ ᱯᱮᱴᱨᱳᱞ ᱨᱮᱭᱟᱜ ᱫᱟᱢ ᱞᱤᱴᱟᱨ ᱯᱨᱚᱛᱤ 25 ᱴᱟᱠᱟ ᱠᱟᱛᱮ ᱠᱚᱢ ᱠᱚ ᱧᱟᱢᱟ᱾ ᱚᱱᱟ ᱦᱚᱸ ᱡᱷᱟᱲᱠᱷᱚᱸᱰ ᱨᱮᱱ ᱚᱠᱚᱭ ᱨᱮᱥᱚᱱ ᱠᱟᱨᱰ ᱢᱮᱱᱟᱜ ᱛᱟᱠᱚᱣᱟ, ᱨᱮᱥᱚᱱ ᱠᱟᱨᱰ ᱫᱷᱟᱨᱤ, ᱱᱩᱠᱩ ᱨᱮᱥᱚᱱ ᱠᱟᱨᱰ ᱵᱟᱞᱟ ᱠᱚ ᱞᱤᱴᱟᱨ ᱯᱨᱚᱛᱤ 25 ᱴᱟᱠᱟ ᱠᱚᱢ ᱠᱚ ᱧᱟᱢᱟ᱾ ᱱᱤᱛᱚᱜ ᱢᱟ ᱛᱟᱦᱞᱮ ᱵᱩᱡᱷᱟᱹᱣ ᱯᱮ ᱚᱠᱚᱭ ᱠᱚᱣᱟᱜ ᱨᱮᱥᱚᱱ ᱠᱟᱨᱰ ᱢᱮᱱᱟᱜᱼᱟ ᱟᱨ ᱚᱠᱚᱭ ᱠᱚ ᱞᱤᱴᱟᱨ ᱯᱨᱚᱛᱤ 25 ᱴᱟᱠᱟ ᱠᱚᱢᱟᱣ ᱞᱮᱱᱠᱷᱟᱱ ᱯᱮᱴᱨᱳᱞ ᱛᱤᱱᱟᱹᱜ ᱴᱟᱠᱟ ᱛᱮᱯᱮ ᱠᱤᱨᱤᱧᱟ᱾ ᱱᱚᱣᱟ ᱢᱤᱫᱴᱮᱱ ᱮᱯ ᱵᱮᱱᱟᱣ ᱦᱩᱭᱩᱜ ᱠᱟᱱᱟ ᱟᱨ ᱱᱤᱭᱟᱹ ᱮᱯ 26 ᱛᱟᱹᱨᱤᱠᱷ ᱵᱷᱤᱛᱨᱤ ᱠᱷᱚᱱ ᱜᱮ ᱱᱤᱭᱟᱹ ᱠᱟᱹᱢᱤ ᱦᱚᱨᱟ ᱮᱦᱚᱵᱚᱜᱼᱟ᱾ ᱢᱮᱱᱫᱚ 25 ᱴᱟᱠᱟ ᱞᱤᱴᱟᱨ ᱯᱨᱚᱛᱤ ᱫᱟᱢ ᱠᱚᱢ, ᱱᱚᱣᱟ ᱫᱚ 26 ᱡᱟᱱᱩᱣᱟᱨᱤ ᱦᱤᱞᱳᱜ ᱠᱷᱚᱱ ᱜᱮ ᱧᱟᱢ ᱮᱦᱚᱵᱚᱜᱼᱟ᱾ ᱛᱚᱵᱮ ᱱᱚᱣᱟ ᱨᱮᱭᱟᱜ ᱱᱟᱥᱮᱭᱟᱜ ᱠᱨᱟᱭᱴᱮᱨᱤᱭᱟ ᱠᱚ ᱫᱚᱦᱚ ᱟᱠᱟᱫᱟ᱾ ᱥᱟᱵᱥᱤᱰᱤ ᱞᱮᱠᱟᱛᱮ ᱠᱚ ᱧᱟᱢᱟ 25 ᱴᱟᱠᱟ ᱞᱤᱴᱟᱨ ᱯᱨᱚᱛᱤ ᱫᱟᱢ, ᱱᱚᱣᱟ ᱵᱮᱝᱠ ᱮᱠᱟᱣᱩᱱᱴ ᱨᱮ ᱥᱚᱨᱟᱥᱚᱨᱤ ᱪᱟᱞᱟᱣ ᱟᱠᱚᱣᱟ᱾ ᱚᱱᱟ ᱞᱟᱹᱜᱤᱫ ᱛᱮ ᱱᱚᱣᱟ ᱮᱯᱥ ᱵᱮᱱᱟᱣ ᱞᱟᱹᱜᱤᱫ ᱫᱟᱭᱤᱛᱛᱚ ᱠᱚ ᱮᱢ ᱠᱟᱣᱫᱮᱭᱟ NIC᱾ ᱱᱩᱭ NIC ᱱᱚᱣᱟ ᱮᱯ ᱮ ᱵᱮᱱᱟᱣᱟ ᱟᱨ ᱱᱚᱣᱟ ᱮᱯ ᱫᱟᱨᱟᱭ ᱛᱮ ᱱᱚᱣᱟ ᱥᱟᱵᱥᱤᱰᱤ 25 ᱴᱟᱠᱟ ᱞᱤᱴᱟᱨ ᱯᱨᱚᱛᱤ ᱱᱚᱣᱟ ᱵᱮᱝᱠ ᱮᱠᱟᱣᱩᱱᱴ ᱨᱮ ᱪᱟᱞᱟᱜᱼᱟ ᱪᱮᱫ ᱞᱮᱠᱟᱛᱮ, ᱱᱚᱣᱟ ᱚᱱᱟ ᱮᱯᱥ ᱫᱟᱨᱟᱭ ᱛᱮᱜᱮ ᱵᱩᱡᱷᱟᱹᱜᱼᱟ᱾ ᱛᱚᱵᱮ ᱱᱚᱣᱟ ᱛᱤᱱᱟᱹᱜ ᱜᱟᱱ ᱱᱟᱯᱟᱭᱟ ᱟᱨ ᱛᱤᱱᱟᱹᱜ ᱜᱟᱱ ᱵᱮᱥᱟ, ᱚᱱᱟ ᱢᱟ ᱚᱠᱛᱚ ᱜᱮ ᱟᱨ ᱩᱱ ᱦᱤᱞᱳᱜ ᱜᱮ ᱵᱩᱡᱷᱟᱹᱜᱼᱟ, ᱚᱠᱟ ᱦᱤᱞᱳᱜ 25 ᱴᱟᱠᱟ ᱠᱚᱢ ᱠᱟᱛᱮ ᱞᱤᱴᱟᱨ ᱛᱮ 1 ᱞᱤᱴᱟᱨ ᱯᱮᱴᱨᱳᱞ ᱮᱢ ᱠᱤᱨᱤᱧᱟ᱾ ᱟᱨ ᱱᱚᱣᱟ ᱦᱚᱸ ᱢᱤᱫᱴᱮᱱ ᱠᱟᱛᱷᱟ ᱡᱟᱦᱟᱸ ᱫᱚ CM ᱮ ᱢᱮᱱ ᱠᱟᱫᱟ ᱡᱮ ᱡᱟᱦᱟᱸ ᱫᱚ ᱯᱮᱴᱨᱳᱞ ᱨᱮᱭᱟᱜ ᱫᱟᱢ ᱰᱷᱮᱨ ᱢᱮᱱᱟᱜ, ᱱᱚᱣᱟ ᱫᱚ ᱡᱚᱛᱚ ᱠᱷᱚᱱ ᱰᱷᱮᱨ ᱥᱚᱢᱚᱥᱥᱟ ᱦᱩᱭᱩᱜ ᱠᱟᱱ ᱛᱟᱠᱚᱣᱟ ᱱᱩᱠᱩ ᱠᱚ ᱡᱟᱦᱟᱸᱭ ᱫᱚ ᱞᱮᱵᱟᱨ, ᱢᱚᱡᱽᱫᱩᱨ, ᱠᱤᱥᱟᱱ ᱟᱨ ᱢᱚᱫᱽᱫᱷᱚ ᱵᱚᱨᱜᱚ ᱨᱮᱱ ᱯᱷᱮᱢᱮᱞᱤ ᱨᱮᱱ ᱦᱚᱲ ᱠᱚᱣᱟᱜ᱾ ᱛᱚ ᱩᱱᱠᱩ ᱠᱚᱣᱟᱜ ᱥᱚᱢᱚᱥᱥᱟ ᱥᱚᱢᱟᱫᱷᱟᱱ ᱤᱫᱤ ᱠᱟᱛᱮ ᱟᱨ ᱱᱚᱣᱟ ᱠᱳᱨᱳᱱᱟ ᱠᱟᱞ ᱨᱮ ᱡᱟᱦᱟᱸ ᱫᱚ ᱠᱟᱹᱢᱤ ᱠᱟᱡᱽ ᱪᱟᱵᱟᱣ ᱠᱟᱱᱟ, ᱱᱚᱣᱟ ᱠᱚ ᱧᱮᱞ ᱠᱟᱛᱮ ᱡᱟᱛᱮ ᱡᱚᱛᱚ ᱦᱚᱲ ᱜᱮ ᱴᱷᱤᱠ ᱴᱷᱟᱠ ᱫᱟᱢ ᱠᱚ ᱧᱟᱢ, ᱚᱱᱟ ᱞᱟᱹᱜᱤᱫ ᱜᱮ ᱱᱤᱭᱟᱹ ᱥᱟᱵᱥᱤᱰᱤ ᱥᱤᱥᱴᱮᱢ ᱵᱮᱱᱟᱣ ᱟᱠᱟᱱᱟ᱾ ᱟᱨ 25 ᱴᱟᱠᱟ ᱞᱤᱴᱟᱨ ᱯᱨᱚᱛᱤ ᱯᱮᱴᱨᱳᱞ ᱯᱮ ᱠᱤᱨᱤᱧ ᱫᱟᱲᱮᱭᱟᱜᱼᱟ ᱱᱤᱛᱚᱜ᱾ ᱢᱟ ᱮᱱᱠᱷᱟᱱ ᱱᱤᱭᱟᱹ ᱠᱷᱚᱵᱚᱨ ᱱᱚᱝᱠᱟ ᱜᱮ ᱫᱤᱥᱚᱢ ᱠᱷᱚᱵᱚᱨ ᱧᱮᱞ ᱛᱟᱵᱚᱱ ᱯᱮ ᱟᱨ ᱟᱯᱮ ᱴᱷᱮᱡ ᱥᱮᱴᱮᱨ ᱛᱮᱜᱮ ᱞᱮ ᱛᱟᱦᱮᱱᱟ ᱫᱤᱥᱚᱢ ᱠᱷᱚᱵᱚᱨ ᱫᱟᱨᱟᱭ ᱛᱮ ᱫᱤᱥᱚᱢ ᱨᱮᱭᱟᱜ ᱢᱚᱡᱽ ᱢᱚᱡᱽ ᱠᱷᱚᱵᱚᱨ ᱠᱚ᱾ ᱞᱟᱭᱤᱠ ᱯᱮ, ᱥᱮᱭᱟᱨ ᱯᱮ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾